ᱟᱨ ᱱᱚᱣᱟ ᱛᱟᱵᱚᱱ ᱤᱱᱫᱤ ᱦᱟᱴ ᱡᱟᱦᱟᱸ ᱵᱚᱦᱚᱞᱫᱟ ᱨᱮ ᱢᱮᱱᱟᱜ ᱟᱠᱟᱫᱼᱟ, ᱚᱸᱰᱮᱧ ᱦᱮᱡ ᱥᱮᱴᱮᱨ ᱟᱠᱟᱱᱟ ᱛᱮᱦᱮᱧ ᱫᱚ᱾ ᱟᱨ ᱫᱷᱤᱱᱟᱹᱝ ᱧᱤᱫᱟᱹ ᱫᱚ ᱱᱟᱦᱟᱜ ᱱᱚᱰᱮ ᱯᱨᱳᱜᱨᱟᱢ ᱦᱩᱭᱩᱜ ᱛᱟᱵᱚᱱᱟ᱾ ᱱᱚᱜᱼᱚ ᱱᱚᱝᱠᱟ ᱥᱟᱡᱽᱵᱟᱡᱽ ᱦᱩᱭ ᱟᱠᱟᱱᱟ ᱯᱩᱨᱟᱹ᱾ ᱱᱚᱰᱮ ᱡᱟᱦᱟᱸ ᱨᱮ ᱮᱱᱮᱡ ᱟᱠᱚ ᱱᱟᱦᱟᱜ, ᱱᱚᱰᱮ ᱫᱚ ᱱᱚᱝᱠᱟ ᱥᱟᱡᱟᱣ ᱟᱠᱟᱫ ᱠᱚ᱾ ᱟᱨ ᱡᱟᱦᱟᱸ ᱨᱮ ᱦᱟᱴ ᱦᱩᱭᱩᱜᱼᱟ, ᱚᱸᱰᱮ ᱱᱚᱝᱠᱟ ᱦᱟᱴ ᱟᱠᱟᱫ ᱠᱚ ᱛᱟᱵᱚᱱ᱾ ᱦᱟᱭ ᱜᱟᱛᱮ ᱠᱚ, ᱥᱟᱹᱜᱩᱱ ᱡᱚᱦᱟᱨ ᱟᱨ ᱢᱤᱫ ᱟᱯᱰᱮᱴ ᱨᱮ᱾ ᱟᱥᱟᱧ ᱛᱟᱵᱚᱱ ᱥᱟᱱᱟᱢ ᱠᱚ ᱵᱮᱥ ᱨᱮ ᱢᱮᱱᱟᱜ ᱯᱮᱭᱟ ᱟᱨ ᱤᱧ ᱦᱚᱸ ᱵᱮᱥ ᱨᱮ᱾ ᱟᱨ ᱛᱮᱦᱮᱧ ᱫᱚ ᱦᱮᱡ ᱥᱮᱴᱮᱨ ᱟᱠᱟᱱ ᱛᱟᱵᱚᱱᱟ ᱱᱚᱣᱟ ᱟᱵᱚ ᱵᱚᱦᱚᱞᱫᱟ ᱦᱟᱴ᱾ ᱟᱨ ᱱᱚᱰᱮ ᱤᱱᱫᱤ ᱦᱟᱴ ᱦᱩᱭᱩᱜᱼᱟ ᱠᱚ ᱢᱮᱱᱟ, ᱚᱱᱟᱜᱮ ᱵᱷᱤᱲ ᱟᱠᱟᱱᱟ ᱪᱮᱫ ᱞᱮᱠᱟ, ᱚᱱᱟ ᱠᱚᱫᱚ ᱧᱮᱞ ᱥᱟᱸᱜᱮᱭᱟᱵᱚᱱ᱾ ᱟᱨ ᱡᱟᱦᱟᱸ ᱨᱮ ᱦᱟᱴ ᱦᱩᱭᱩᱜ ᱠᱟᱱᱟ, ᱚᱸᱰᱮ ᱜᱮ ᱱᱟᱦᱟᱜ ᱯᱨᱳᱜᱨᱟᱢ ᱠᱚ ᱫᱚᱦᱚ ᱠᱟᱜ ᱛᱮᱦᱮᱧ ᱫᱚ ᱞᱟᱜᱽᱬᱮ ᱮᱱᱮᱡ᱾ ᱛᱚ ᱚᱱᱟ ᱞᱟᱜᱽᱬᱮ ᱮᱱᱮᱡ ᱡᱚᱛᱚ ᱠᱚ ᱛᱟᱺᱜᱤᱭᱟᱵᱚᱱ ᱦᱟᱸᱜ, ᱛᱤᱱᱨᱮ ᱦᱩᱭᱩᱜ ᱠᱟᱱᱟ, ᱫᱷᱤᱱᱟᱹᱝ ᱱᱟᱦᱟᱜ ᱠᱚ ᱠᱚᱨᱟᱣ ᱠᱚ ᱢᱮᱱᱮᱫᱼᱟ᱾ ᱛᱚ ᱚᱱᱟ ᱞᱟᱜᱽᱬᱮ ᱮᱱᱮᱡ ᱵᱚ ᱛᱟᱺᱜᱤᱭᱟ᱾ ᱟᱨ ᱛᱮᱦᱮᱧ ᱫᱚ ᱱᱟᱦᱟᱜ ᱠᱟᱝᱠᱤ ᱟᱹᱛᱩ ᱨᱮ ᱯᱨᱳᱜᱨᱟᱢ ᱦᱩᱭᱩᱜᱼᱟ, ᱚᱸᱰᱮ ᱦᱚᱸᱵᱚ ᱟᱴᱮᱱᱟ ᱛᱟᱵᱚᱱ᱾ ᱚᱸᱰᱮᱱᱟᱜ ᱮᱱᱮᱡ ᱥᱮᱨᱮᱧ ᱠᱚ ᱪᱮᱫ ᱞᱮᱠᱟ ᱦᱩᱭᱩᱜ ᱠᱟᱱᱟ, ᱚᱱᱟ ᱠᱚ ᱧᱮᱞᱟ᱾ ᱛᱚ ᱵᱷᱤᱰᱤᱭᱳ ᱨᱮ ᱛᱟᱵᱚ ᱠᱚᱱᱴᱤᱱᱤᱭᱩ ᱛᱟᱦᱮᱱ ᱯᱮ᱾ ᱟᱹᱛᱩ ᱛᱟᱞᱮ ᱫᱚ ᱥᱟᱸᱜᱟᱛ ᱡᱤᱭᱟᱹᱲ ᱵᱚᱦᱚᱲᱫᱟ, ᱦᱚᱨ ᱫᱚ ᱥᱤᱫᱷᱟᱹ ᱜᱮ ᱵᱟᱯᱮ ᱟᱫᱟ᱾ ᱟᱹᱛᱩ ᱛᱟᱞᱮ ᱫᱚ ᱥᱟᱸᱜᱟᱛ ᱡᱤᱭᱟᱹᱲ᱾